ᱟᱨ ᱱᱩᱠᱩ ᱱᱚᱰᱮ ᱞᱮ ᱛᱟᱥᱮ ᱟᱠᱟᱫ ᱠᱚᱣᱟ ᱱᱩᱠᱩ᱾ ᱚ, ᱱᱚᱝᱠᱟ ᱧᱮᱞᱚᱜ ᱠᱟᱱᱟᱭ ᱥᱮ ᱵᱟᱝ? ᱠᱟᱹᱞᱩ, ᱠᱟᱹᱞᱩ ᱦᱮᱡ ᱟᱠᱟᱱᱟᱭ᱾ ᱮ ᱠᱟᱹᱞᱩ, ᱧᱮᱞ ᱟᱠᱟᱫ ᱠᱷᱟᱱ ᱫᱚ ᱡᱚᱢ ᱠᱚᱣᱟᱭ ᱱᱟᱦᱟᱜ᱾ ᱜᱟᱛᱮ ᱠᱚ ᱜᱮ ᱡᱚᱦᱟᱨ, ᱛᱮᱦᱮᱧ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ ᱥᱮᱛᱟᱜ ᱥᱮᱛᱟᱜ ᱡᱚᱛᱚ ᱠᱚᱜᱮ᱾ ᱟᱨ ᱱᱤᱛᱚᱜ ᱵᱟᱡᱟᱜ ᱠᱟᱱᱟ 11:30᱾ ᱟᱨ ᱱᱚᱰᱮ ᱥᱟᱨᱜᱟ ᱧᱮᱞ ᱦᱩᱭᱩᱜ ᱠᱟᱱᱟ᱾ ᱦᱳᱭ, ᱩᱱᱠᱤᱱ ᱛᱚᱨᱟ ᱟᱭᱳ᱾ ᱮ ᱵᱟᱹᱵᱩ, ᱢᱟ, ᱥᱟᱨᱜᱟ ᱦᱚᱯᱚᱱ ᱫᱮᱠᱷᱟ ᱠᱚᱢᱮ ᱥᱮ᱾ ᱪᱤᱠᱟᱹ ᱞᱟᱛᱟᱨ ᱵᱚᱞᱚ ᱟᱠᱟᱱᱟᱭ? ᱟᱨ ᱱᱚᱜᱼᱚ ᱱᱚᱰᱮ ᱦᱚᱯᱚᱱ ᱟᱠᱟᱫ ᱠᱚᱣᱟ, ᱫᱮᱞᱟ ᱧᱮᱞ ᱠᱚᱣᱟ ᱵᱚᱱ᱾ ᱥᱟᱨᱜᱟ ᱞᱮ ᱥᱮᱸᱫᱽᱨᱟᱭ ᱠᱟᱱᱟ ᱛᱮᱦᱮᱧ ᱫᱚ᱾ ᱥᱟᱨᱜᱟ᱾ ᱚᱱᱟ ᱠᱚᱪᱟ ᱨᱮ ᱛᱤᱥ ᱠᱷᱚᱡᱟᱜ ᱚᱲᱟᱜ ᱮ ᱛᱮᱭᱟᱨ ᱥᱮ, ᱟᱨ ᱦᱚᱯᱚᱱ ᱟᱠᱟᱫ ᱠᱚᱣᱟᱭ ᱫᱟᱭᱟ ᱜᱮ᱾ ᱥᱮᱬᱟ ᱠᱟᱛᱮ ᱦᱚᱸ ᱯᱩᱨᱟᱹ ᱤᱭᱟᱹᱭᱮᱫᱼᱟ, ᱜᱟᱱᱫᱟᱭᱮᱫᱼᱟ ᱠᱚ᱾ ᱦᱟᱱᱟ ᱥᱮ, ᱥᱟᱨᱜᱟ ᱛᱩᱠᱟᱹ ᱞᱮ ᱟᱢ ᱜᱮ ᱪᱟᱯᱟᱫ ᱜᱤᱰᱤ᱾ ᱚᱸᱰᱮ ᱚᱡᱽᱨᱟ ᱟᱢ ᱜᱮᱛᱚᱢ ᱫᱚᱦᱚ ᱡᱟᱣᱨᱟ ᱟᱠᱟᱫ, ᱵᱚᱲᱦᱮ ᱠᱚ ᱥᱟᱨᱜᱟᱜ ᱜᱮᱭᱟ, ᱴᱷᱤᱠᱚᱜ ᱜᱮᱭᱟ ᱠᱚ, ᱦᱮᱸ᱾ ᱛᱚ, ᱵᱮᱜᱽ ᱠᱷᱩᱞᱮ ᱠᱟᱢᱨᱟ᱾ ᱱᱩᱠᱩ ᱛᱟᱹᱨᱤ᱾ ᱱᱩᱠᱩ ᱛᱤᱱᱟᱹᱜ ᱰᱷᱮᱨ ᱦᱚᱯᱚᱱ᱾ ᱟᱣ, ᱢᱟᱢᱤ᱾ ᱦᱚᱯᱚᱱ ᱜᱮ ᱥᱚᱠᱛᱚ, ᱟᱣ, ᱢᱟᱢᱤ᱾ ᱟᱨ ᱱᱩᱠᱩ ᱰᱷᱮᱨᱚᱜ ᱟᱠᱚ ᱚᱱᱟ ᱞᱟᱹᱜᱤᱫ᱾ ᱠᱟᱴ ᱵᱤᱱ ᱮᱨᱟ᱾ ᱟᱨ ᱵᱟᱹᱵᱩ ᱪᱮᱫ ᱞᱮᱠᱟ ᱤᱭᱟᱹᱜ ᱠᱟᱱᱟ᱾ ᱟᱠᱟᱱ ᱫᱚ᱾ ᱟᱬᱜᱚ ᱵᱟᱭ ᱟᱬᱜᱚᱱ ᱠᱟᱱᱟ᱾ ᱟᱹᱰᱤ ᱢᱚᱡᱟ ᱵᱩᱡᱷᱟᱹᱜᱼᱟ ᱢᱮᱥᱮ᱾ ᱫᱚᱦᱚ ᱠᱚᱢ, ᱫᱚᱦᱚ ᱠᱚᱢ᱾ ᱮᱸᱜᱟ ᱜᱮ ᱵᱟᱨᱮ ᱞᱮ ᱧᱟᱢ ᱟᱠᱟᱫ ᱫᱮᱭᱟ᱾ ᱱᱤᱭᱟᱹ ᱫᱚ ᱯᱩᱨᱟᱹ ᱞᱟᱛᱟᱨ ᱨᱮ ᱢᱮᱱᱟᱭᱟ᱾ ᱯᱩᱪᱷᱤ᱾ ᱦᱚᱯᱚᱱ ᱫᱚᱦᱚ ᱠᱟᱠᱚᱢ ᱚᱸᱰᱮ ᱜᱮ᱾ ᱟᱡ ᱟᱭᱳ ᱵᱟᱧᱪᱟᱣ ᱮᱱᱟᱭ᱾ ᱦᱟᱸᱰᱮ ᱜᱮ ᱫᱚᱦᱚ ᱠᱟᱢ ᱫᱚ, ᱧᱤᱫᱟᱹ ᱱᱟᱜ ᱦᱤᱡᱩᱜᱼᱟᱭ, ᱫᱚᱦᱚ ᱠᱟᱢ᱾ ᱥᱟᱯᱷᱟᱭᱮᱫ ᱛᱟᱦᱮᱸ, ᱥᱟᱨᱜᱟ ᱧᱟᱢ ᱠᱮᱫᱮᱭᱟ᱾ ᱫᱚᱦᱚ ᱠᱟᱠᱚᱢ, ᱨᱟᱜᱮᱜᱼᱟ ᱠᱚ, ᱫᱚᱦᱚ ᱠᱟᱠᱚᱢ᱾ ᱟᱞᱚ ᱜᱩᱡᱩᱜ ᱟᱠᱚ, ᱟᱞᱚᱢ ᱤᱭᱟᱹ ᱠᱚᱣᱟ᱾ ᱟᱨ ᱱᱚᱣᱟ ᱫᱚ ᱤᱭᱟᱹ ᱵᱟᱹᱞᱴᱤᱱ ᱠᱟᱱᱟ, ᱪᱮᱫ ᱠᱚ ᱢᱮᱱᱟ ᱚᱱᱟ? ᱱᱚᱣᱟ ᱠᱚᱞᱮ ᱠᱟᱞᱟᱨ ᱠᱮᱫ ᱡᱚᱠᱷᱚᱱ ᱩᱱ ᱥᱚᱢᱚᱭ᱾ ᱚᱱᱛᱮ ᱨᱮ ᱫᱟᱹᱲ ᱟᱹᱪᱩᱨᱚᱜ ᱠᱟᱱᱟᱭ᱾ ᱪᱤᱠᱟᱹᱭ ᱢᱟ ᱫᱚ᱾ ᱯᱩᱨᱟᱹ ᱠᱟᱞᱟᱨ ᱟᱠᱟᱱᱟ ᱠᱚ ᱱᱩᱠᱩ ᱥᱟᱨᱜᱟ᱾ ᱟᱹᱰᱤ ᱥᱮᱬᱟ ᱥᱟᱨᱜᱟ ᱠᱟᱱᱟᱭ, ᱫᱟᱹᱲ ᱠᱮᱜᱼᱟ᱾ ᱚᱱᱛᱮ ᱫᱟᱹᱲ ᱠᱮᱜᱼᱟ, ᱚᱱᱛᱮ ᱨᱮ ᱢᱮᱱᱟᱭ ᱛᱮ ᱞᱟᱴᱟ ᱥᱮᱫ ᱨᱮ ᱱᱤᱛᱚᱜ ᱫᱚ ᱚᱱᱛᱮ ᱨᱮ᱾ ᱥᱤᱢ ᱠᱚᱠᱚ ᱪᱚᱨᱚ ᱪᱚᱨᱚᱜ ᱠᱟᱱᱟ᱾ ᱤᱭᱟᱹ ᱫᱚᱧ ᱚᱠᱟ ᱠᱮᱫᱟ᱾ ᱱᱩᱭ ᱵᱟᱹᱵᱩ ᱥᱟᱵ ᱟᱠᱟᱫ ᱫᱮᱭᱟ, ᱫᱮᱠᱷᱟᱣ ᱢᱮ, ᱫᱮᱠᱷᱟᱣ ᱱᱚᱰᱮ, ᱫᱮᱠᱷᱟᱣ᱾ ᱦᱚᱸ᱾ ᱫᱮ, ᱚᱱᱠᱟ ᱫᱮ ᱥᱮ, ᱦᱚᱯᱚᱱ ᱜᱮᱭᱟ ᱠᱚ᱾ ᱱᱩᱭ ᱵᱟᱭ ᱵᱚᱛᱚᱨᱚᱜ ᱠᱟᱱᱟ, ᱥᱟᱵᱮᱫ ᱠᱚ᱾ ᱪᱤᱞᱤ ᱠᱟᱱᱟ ᱵᱟᱹᱵᱩ? ᱥᱟᱨᱜᱟ᱾ ᱥᱟᱨᱜᱟ ᱠᱟᱱᱟᱭ ᱥᱮ? ᱦᱮᱸ᱾ ᱥᱮᱬᱟᱜ ᱠᱷᱟᱱ ᱠᱚ ᱟᱹᱰᱤ ᱨᱩᱱᱩᱢ ᱠᱚ ᱦᱩᱭᱩᱜᱼᱟ᱾ ᱛᱤᱱᱟᱹᱜ ᱴᱩᱣᱟ ᱠᱚ? ᱵᱟᱨᱭᱟ, ᱯᱮᱭᱟ᱾ ᱦᱮᱸ᱾ ᱯᱩᱱᱭᱟᱹ, ᱢᱚᱬᱮ ᱜᱚᱴᱮᱡ, ᱛᱩᱨᱩᱭ ᱜᱚᱴᱮᱡ᱾ तेरी मम्मी कहाँ गई? ᱪᱷᱚᱴᱤ ᱟᱠᱚ᱾ ᱱᱩᱭ ᱢᱤᱫᱴᱤᱡ ᱥᱟᱵ ᱟᱠᱟᱫ ᱵᱟᱹᱵᱩ ᱱᱟᱜ ᱱᱩᱭ ᱛᱟᱹᱨᱤᱡ᱾ ᱵᱟᱹᱵᱩ ᱨᱮᱞ ᱜᱟᱹᱰᱤ ᱟᱠᱟᱫ ᱠᱚᱣᱟ᱾ ᱨᱮᱞ ᱜᱟᱹᱰᱤ ᱛᱮᱭᱟᱨ ᱟᱠᱚ ᱠᱟᱱᱟ᱾ ᱨᱮᱞ ᱜᱟᱹᱰᱤ, ᱨᱮᱞ ᱜᱟᱹᱰᱤ, ᱨᱮᱞ ᱜᱟᱹᱰᱤ᱾ ᱨᱩᱠᱩ ᱛᱚ᱾ ᱚᱱᱟ ᱵᱟᱛᱷᱨᱩᱢ ᱨᱮᱱᱟᱜ ᱤᱭᱟᱹ ᱠᱟᱱᱟ, ᱪᱮᱫ ᱠᱚ ᱞᱟᱹᱭᱟ? ᱪᱮᱫ ᱠᱚ ᱞᱟᱹᱭᱟ? ᱥᱚᱠ ᱴᱟᱝᱠᱤ᱾ ᱦᱮᱸᱥᱮ? ᱱᱚᱰᱮ ᱜᱮ ᱦᱚᱯᱚᱱ ᱟᱠᱟᱫ ᱠᱚᱣᱟᱭ᱾ ᱟᱨ ᱚᱠᱚᱭ ᱠᱚ ᱥᱟᱨᱜᱟ ᱡᱤᱞ ᱯᱮ ᱡᱚᱢ ᱠᱷᱟᱱ ᱦᱤᱡᱩᱜ ᱯᱮ᱾ ᱟᱹᱰᱤ ᱰᱷᱮᱨ ᱠᱚ ᱦᱩᱭᱩᱜᱼᱟ, 1 ᱠᱤᱞᱳ ᱜᱟᱱ᱾ ᱟᱹᱞᱤᱧ ᱫᱚ ᱩᱢ ᱦᱚᱸ ᱵᱟᱹᱞᱤᱧ ᱩᱢ ᱟᱠᱟᱱᱟ, ᱦᱟᱯᱮ ᱥᱮ ᱛᱤᱨᱮ ᱦᱟᱸᱜ ᱞᱤᱧ ᱩᱢᱩᱜᱼᱟ᱾ ᱥᱟᱨᱜᱟ ᱦᱚᱯᱚᱱ ᱧᱮᱞ ᱧᱮᱞ ᱞᱟᱹᱜᱤᱫ᱾ ᱱᱟᱥᱛᱟ ᱠᱚ ᱦᱩᱭᱱᱟ, ᱱᱟᱥᱛᱟ ᱵᱟᱲᱟ ᱠᱟᱛᱮ ᱱᱩᱠᱩ ᱞᱮ ᱧᱮᱞᱮᱫ ᱠᱚᱣᱟ᱾ ᱤᱧ ᱫᱚ ᱪᱟᱹᱯᱤ ᱠᱟᱱ ᱛᱤᱧᱟ᱾ ये किसका बड़ा वाला ᱯᱩᱨᱟᱹ ᱡᱷᱟᱲᱟ ᱪᱟᱵᱟᱭᱮᱱᱟ᱾ एक पेड़। ᱩᱱᱠᱩ ᱵᱤᱱ ᱥᱚᱥᱚ ᱵᱟᱲᱟᱭ᱾ ᱪᱤᱞᱤ ᱠᱟᱱᱟᱭ? ᱥᱟᱨᱜᱟ᱾ ᱥᱟᱨᱜᱟ᱾ ᱪᱤᱠᱟ ᱠᱚᱣᱟ ᱠᱚ ᱥᱟᱨᱜᱟ? ᱥᱟᱨᱜᱟ᱾ ᱡᱚᱢ ᱠᱚᱣᱟᱢ ᱥᱮ ᱵᱟᱝ? ᱦᱮᱸ, ᱡᱚᱢ ᱠᱚᱣᱟᱢ᱾ ᱚᱠᱟ ᱵᱚᱨ ᱮ ᱤᱢᱟᱹᱧ ᱠᱟᱱᱟ᱾ तुम इसको ᱟᱞᱚ, ᱞᱟᱛᱟᱨ ᱫᱚᱦᱚ ᱠᱟᱢ, ᱞᱟᱛᱟᱨ ᱫᱚᱦᱚ ᱠᱟᱢ᱾ ᱥᱟᱵ ᱵᱟᱲᱟᱭᱮᱫ ᱠᱚᱣᱟ, ᱟᱹᱰᱤ ᱢᱚᱡᱟ ᱵᱩᱡᱷᱟᱹᱜ ᱠᱟᱱᱟ ᱥᱮ? ᱟᱨ ᱟᱞᱮ ᱫᱚ ᱯᱩᱨᱟᱹ ᱠᱩᱥᱤ ᱞᱮ ᱥᱟᱨᱜᱟ ᱡᱤᱞ ᱫᱚ᱾ ᱟᱹᱰᱤ ᱪᱮᱦᱨᱟ ᱥᱤᱵᱤᱞᱟ, ᱠᱟᱹᱨᱩᱪ ᱠᱟᱹᱨᱩᱪ, ᱥᱤᱢ ᱡᱤᱞ ᱠᱷᱚᱡ ᱟᱨᱚ ᱪᱮᱦᱨᱟ ᱥᱤᱵᱤᱞᱟ᱾ ᱟᱨ ᱱᱩᱠᱩ ᱱᱚᱰᱮ ᱞᱮ ᱛᱟᱥᱮ ᱟᱠᱟᱫ ᱠᱚᱣᱟ᱾ ᱦᱚᱸ, ᱱᱚᱝᱠᱟ ᱧᱮᱞᱚᱜ ᱠᱟᱱᱟᱭ ᱥᱮ ᱵᱟᱝ? ᱠᱟᱹᱞᱩ ᱦᱮᱡ ᱟᱠᱟᱱᱟᱭ᱾ ᱮ ᱠᱟᱹᱞᱩ, ᱧᱮᱞ ᱟᱠᱟᱫ ᱠᱷᱟᱱ ᱫᱚ ᱡᱚᱢ ᱠᱚᱣᱟᱭ ᱱᱟᱦᱟᱜ᱾ ᱠᱟᱹᱞᱩ ᱨᱮ ᱪᱤᱠᱟᱱ ᱦᱮᱡ ᱟᱠᱟᱱᱟᱭ᱾ ᱪᱤᱠᱟᱱ, ᱮ ᱠᱟᱹᱞᱩ, ᱱᱩᱠᱩ ᱪᱤᱠᱟᱱ ᱱᱟᱥᱛᱟ ᱛᱟᱢ᱾ ᱠᱟᱹᱞᱩ, ᱱᱩᱠᱩ ᱱᱟᱥᱛᱟ᱾ ᱪᱮᱫ ᱞᱮᱠᱟ ᱠᱚ ᱟᱠᱟᱫ? ᱜᱟᱯᱟ ᱦᱩᱭᱩᱜᱼᱟ ᱱᱚᱰᱮ ᱟᱨᱦᱚᱸ ᱟᱹᱜᱩ ᱦᱩᱭᱩᱜᱼᱟ᱾ ᱱᱩᱭ ᱠᱟᱹᱞᱩ ᱪᱮᱫ ᱞᱮᱠᱟ ᱦᱮᱡ ᱠᱟᱛᱮ ᱱᱩᱭ? ᱟᱹᱛᱠᱤᱨᱮᱭᱟ, ᱟᱞᱚᱢ ᱚᱱᱠᱟᱭᱮᱭᱟ᱾ ᱟᱹᱛᱠᱤᱨ ᱟᱞᱚᱢ ᱚᱱᱠᱟ ᱠᱚᱣᱟ᱾ ᱟᱨ ᱩᱱᱤ ᱠᱟᱹᱞᱤ ᱦᱚᱸ ᱦᱮᱡ ᱮᱱᱟᱭ᱾ ᱩᱱᱤ ᱫᱚ ᱵᱟᱭ ᱤᱭᱟᱹ ᱠᱚᱣᱟ᱾ ᱡᱚᱢ ᱢᱮ, ᱡᱚᱢ ᱢᱮ᱾ ᱱᱮ, ᱱᱮ, ᱱᱮ᱾ ᱥᱟᱨᱜᱟ ᱥᱮ ᱰᱟᱹᱨ ᱢᱮ᱾ ᱯᱩᱥᱤ ᱜᱮ ᱵᱚᱛᱚᱨᱚᱜ ᱠᱟᱱᱟᱭ᱾ ᱥᱟᱨᱜᱟ ᱥᱮ ᱰᱟᱹᱨ ᱢᱮ᱾ ᱠᱟᱹᱞᱩ ᱜᱮ ᱵᱚᱛᱚᱨᱚᱜ ᱠᱟᱱᱟᱭ ᱢᱮᱱᱮ, ᱦᱮᱸ ᱥᱮ? ᱡᱚᱢ ᱞᱟᱜᱟᱱ ᱠᱤᱱ ᱪᱤᱠᱟᱹᱜ ᱠᱟᱱᱟ? ᱵᱟᱹᱦᱩ ᱵᱟᱭ ᱡᱚᱢ ᱦᱚᱪᱚ ᱟᱹᱠᱤᱱ ᱠᱟᱱᱟ᱾ ᱱᱤᱛᱚᱜ ᱫᱚ ᱵᱟᱹᱠᱤᱱ ᱯᱟᱱᱛᱮ ᱧᱟᱢ ᱠᱚᱣᱟ ᱥᱮ? ᱵᱟᱪᱪᱟ ᱠᱟᱹᱞᱩ᱾ ᱦᱮᱸ, ᱠᱟᱹᱞᱩ ᱫᱚ ᱵᱟᱝ, ᱟᱹᱵᱤᱱ ᱠᱤᱱ ᱵᱟᱹᱵᱤᱱ ᱯᱟᱱᱛᱮ ᱠᱚᱣᱟ᱾ जा, उधर, उधर, उसको खाओ। वो बड़ा वाला को चूहा। है क्या बड़ा वाला को? ᱚᱱᱛᱮ ᱨᱮ ᱥᱮᱬᱟᱭᱤᱡ ᱢᱮᱱᱟᱭ ᱪᱮ? ᱩᱱᱤ ᱥᱟᱵᱮ ᱵᱤᱱ ᱫᱚ᱾ ᱫᱩ, ᱩᱱᱤ ᱥᱟᱵᱮ ᱵᱤᱱ ᱫᱩ᱾ ᱚᱱᱟ ᱛᱚ ᱯᱷᱩᱥᱩᱨ ᱯᱷᱩᱥᱩᱨ ᱫᱟᱜ ᱮ ᱧᱩᱨᱮᱜᱼᱟ, ᱞᱩᱜᱽᱲᱤ ᱠᱚ ᱱᱤᱛᱚᱜ ᱡᱟᱦᱟᱸ ᱞᱤᱧ ᱥᱟᱯᱷᱟ ᱚᱱᱟ ᱠᱚᱨᱮ ᱫᱚ ᱢᱮᱱᱟᱜ ᱜᱮᱭᱟ᱾ ᱟᱨ ᱱᱚᱛᱮ ᱨᱮ ᱦᱟᱹᱨ ᱠᱟᱜ ᱞᱮ, ᱥᱮᱛᱟᱜ ᱨᱮ ᱡᱟᱦᱟᱸ ᱠᱚ ᱥᱟᱯᱷᱟ ᱚᱱᱟ ᱠᱚᱫᱚ ᱞᱤᱧ ᱦᱟᱹᱨ ᱠᱟᱜᱼᱟ᱾ ᱯᱷᱩᱥᱩᱨ ᱯᱷᱩᱥᱩᱨ ᱧᱩᱨᱮᱜ ᱜᱮᱭᱟᱭ ᱥᱮ, ᱩᱢ ᱵᱟᱲᱟ ᱠᱚᱫᱚ ᱦᱩᱭᱱᱟ ᱟᱨ ᱟᱭᱳ ᱱᱤᱛᱚᱜ ᱦᱚᱸ ᱟᱹᱣᱨᱤ ᱠᱚᱢᱯᱞᱤᱴᱟᱭ᱾ ᱟᱨ ᱪᱚᱞᱚ, ᱱᱤᱛᱚᱜ ᱵᱟᱡᱟᱜ ᱠᱟᱱᱟ 1ᱴᱟ ᱟᱨ ᱱᱤᱛᱚᱜ ᱫᱚ ᱫᱟᱠᱟ ᱠᱚ ᱡᱚᱢ ᱵᱩᱲᱟᱹᱜᱼᱟ᱾ ᱡᱚᱢ ᱱᱤᱛᱚᱜ ᱫᱚ ᱱᱚᱜᱼᱚᱭ ᱟᱨ ᱨᱤᱢᱤᱞ ᱟᱠᱟᱫᱼᱟ ᱦᱟᱱᱛᱮ ᱫᱷᱟᱱᱮ ᱛᱟᱹᱨᱤᱡ᱾ ᱯᱩᱨᱟᱹ ᱚᱱᱛᱮ ᱨᱤᱢᱤᱞ ᱟᱠᱟᱫ ᱥᱚᱠᱛᱚ᱾ ᱦᱟᱞᱠᱟ ᱧᱩᱨᱮᱫ ᱛᱟᱦᱮᱸᱫ, ᱪᱟᱵᱟᱭᱮᱱᱟ ᱱᱤᱛᱚᱜ ᱫᱚ᱾ ᱦᱮᱸ? ᱦᱤᱡᱩᱜ ᱠᱟᱱᱟ ᱩᱱᱤ᱾ ᱫᱟᱠᱟ ᱡᱚᱢ ᱠᱟᱛᱮ ᱦᱮᱡ ᱮᱱᱟ ᱩᱱᱤ᱾ ᱚᱠᱚᱭ ᱚᱸᱰᱮ ᱢᱤᱫᱴᱤᱡ ᱵᱟᱦᱟ ᱟᱠᱟᱱᱟ, ᱜᱳᱞᱟᱯ ᱯᱷᱩᱞ ᱢᱤᱫᱴᱤᱡ ᱜᱮ ᱵᱟᱦᱟ ᱟᱠᱟᱱᱟ, ᱵᱟᱝ, ᱵᱟᱨᱭᱟ ᱵᱟᱦᱟ ᱞᱮᱱᱟ᱾ ᱞᱟᱛᱟᱨ ᱨᱮ ᱵᱟᱦᱟ ᱟᱠᱟᱱᱟ ᱥᱮ, ᱟᱹᱰᱤ ᱪᱮᱦᱨᱟ ᱧᱮᱞᱚᱜᱼᱟ᱾ ᱟᱨ ᱞᱟᱛᱟᱨ ᱨᱮᱢᱟ ᱯᱩᱨᱟᱹ ᱠᱩᱢᱵᱽᱲᱩ ᱪᱟᱵᱟᱭᱮᱫᱼᱟ ᱛᱟᱠᱚ, ᱠᱩᱢᱵᱽᱲᱩ ᱪᱟᱵᱟᱭᱮᱫᱼᱟ ᱛᱟᱞᱮ ᱠᱚ ᱥᱮ᱾ ᱚᱱᱟ ᱞᱟᱹᱜᱤᱫ ᱡᱚᱛᱚ ᱪᱮᱛᱟᱱ ᱥᱮᱫ ᱜᱮᱞᱮ ᱨᱟᱠᱟᱵ ᱟᱠᱟᱫ ᱵᱟᱦᱟ ᱫᱟᱨᱮ ᱠᱚ᱾ ᱱᱚᱜᱼᱚᱭ᱾ ᱛᱚ ᱱᱚᱜᱼᱚᱭ ᱛᱟᱨᱮ ᱢᱤᱫᱴᱤᱡ ᱵᱟᱦᱟ ᱟᱠᱟᱱᱟ, ᱟᱹᱰᱤ ᱪᱚᱨᱚᱠ ᱪᱚᱨᱚᱠ ᱧᱮᱞᱚᱜ ᱠᱟᱱᱟ᱾ ᱧᱮᱞ ᱯᱮ, ᱚᱱᱠᱟ ᱧᱮᱞᱚᱜ ᱠᱟᱱᱟ ᱥᱮ ᱚᱱᱟ ᱛᱮ᱾ ᱟᱨ ᱫᱟᱜ ᱧᱩᱨᱩᱜ ᱠᱟᱱᱟ᱾ ᱟᱨ ᱫᱟᱜ ᱧᱩᱨᱩᱜ ᱠᱟᱱᱟ, ᱱᱚᱛᱮ ᱨᱮ ᱢᱤᱫᱴᱤᱡ ᱵᱟᱦᱟ ᱱᱚᱛᱮ ᱨᱮ᱾ ᱟᱨ ᱱᱚᱛᱮ ᱨᱮ᱾ ᱱᱚᱛᱮ ᱦᱤᱡᱩᱜ ᱠᱷᱟᱱ ᱫᱚ ᱤᱧ ᱫᱚ ᱱᱚᱣᱟ ᱠᱚ ᱫᱮᱠᱷᱟᱣ ᱥᱟᱱᱟᱧᱟ, ᱦᱮᱸ ᱥᱮ? ᱧᱮᱞ, ᱧᱮᱞ, ᱧᱮᱞ ᱯᱮ᱾ ᱱᱚᱜᱼᱚᱭ, ᱱᱚᱜᱼᱚᱭ᱾ ᱦᱳᱭ, ᱱᱚᱜᱼᱚᱭ, ᱱᱚᱜᱼᱚᱭ ᱱᱚᱛᱮ ᱦᱤᱡᱩᱜ ᱠᱷᱟᱱ ᱜᱮ ᱱᱚᱣᱟ ᱠᱚ ᱫᱮᱠᱷᱟᱣ ᱥᱟᱱᱟ ᱞᱮᱭᱟ, ᱧᱮᱞ ᱥᱟᱱᱟ ᱞᱮᱭᱟ᱾ ᱟᱨ ᱟᱹᱰᱤ ᱪᱮᱦᱨᱟ ᱯᱩᱨᱟᱹ᱾ ᱟᱨ ᱱᱚᱜᱼᱚ ᱱᱟ ᱦᱮᱸ ᱥᱮ ᱫᱟᱨᱮ, ᱱᱚᱣᱟ ᱪᱮᱫ ᱠᱚ ᱢᱮᱱᱟ ᱱᱚᱣᱟ? ᱪᱮᱫ ᱵᱟᱦᱟ ᱠᱚ ᱞᱟᱹᱭᱟ? ᱱᱚᱣᱟ᱾ ᱦᱮᱸ ᱥᱮ ᱵᱟᱹᱵᱩ? ᱦᱳᱭ, ᱪᱮᱫ ᱞᱟᱹᱭᱟ ᱠᱚ ᱱᱚᱣᱟ? ᱪᱮᱫ ᱵᱟᱦᱟ ᱠᱚ ᱞᱟᱹᱭᱟ? ᱠᱩᱥᱱᱩ ᱫᱚ ᱵᱟᱝ᱾ ᱫᱮᱠᱷᱟᱭ ᱥᱮ, ᱱᱚᱜᱼᱚ ᱱᱟ ᱡᱟᱦᱟᱸ ᱵᱟᱦᱟ ᱢᱮᱱᱟᱜᱼᱟ, ᱱᱚᱛᱮ ᱨᱮ ᱥᱟᱥᱟᱝ ᱢᱮᱱᱟᱜᱼᱟ, ᱧᱮᱞᱚᱜ ᱠᱟᱱᱟ ᱥᱮ ᱵᱟᱝ? ᱱᱚᱜᱼᱚ ᱱᱟ ᱱᱩᱭ ᱫᱮᱥ, ᱢᱤᱫᱴᱤᱡ ᱠᱚ ᱫᱮᱠ, ᱱᱩᱭ ᱡᱟᱦᱟᱸ ᱵᱟᱦᱟ ᱢᱮᱱᱟᱭᱟ ᱥᱮ, ᱱᱩᱭ ᱵᱟᱦᱟ ᱞᱮᱠᱟ ᱜᱮ ᱵᱟᱦᱟᱜ ᱠᱟᱱᱟᱭ ᱥᱮ, ᱟᱨ ᱥᱟᱠᱟᱢ ᱫᱚ ᱮᱴᱟᱜ ᱞᱮᱠᱟᱱ ᱜᱮᱭᱟ ᱥᱮ, ᱱᱩᱭ ᱛᱟᱹᱨᱤᱡ, ᱱᱩᱭ ᱛᱟᱹᱨᱤᱡ ᱧᱮᱞᱚᱜ ᱠᱟᱱᱟᱭ ᱥᱮ ᱵᱟᱝ, ᱥᱟᱺᱜᱤᱧ ᱠᱷᱚᱱ ᱫᱚ ᱱᱩᱭ ᱛᱟᱹᱨᱤᱡ᱾ ᱱᱚᱜᱼᱚ ᱱᱚᱝᱠᱟ ᱱᱩᱭ ᱞᱮᱠᱟ ᱜᱮ ᱮᱠᱫᱚᱢ ᱥᱮᱢ ᱵᱟᱦᱟ, ᱱᱚᱝᱠᱟ ᱜᱮ, ᱞᱮᱠᱤᱱ ᱱᱚᱣᱟ ᱨᱮᱱᱟᱜ ᱱᱚᱣᱟ ᱰᱟᱹᱨ ᱢᱮᱱᱟᱜᱼᱟ ᱥᱮ, ᱱᱚᱣᱟ ᱫᱮᱥ ᱦᱤᱞᱟᱹᱧ ᱠᱟᱱᱟ, ᱰᱟᱹᱨ ᱫᱚ ᱵᱷᱮᱜᱟᱨ ᱜᱮᱭᱟ᱾ ᱱᱚᱜᱼᱚ ᱱᱚᱣᱟ ᱰᱟᱹᱨ ᱞᱮᱠᱟ ᱜᱮ᱾ ᱱᱚᱣᱟ ᱪᱮᱫ ᱵᱟᱦᱟ ᱠᱚ ᱢᱮᱱᱟ, ᱵᱟᱹᱧ ᱩᱭᱦᱟᱹᱨᱮᱜᱼᱟ ᱥᱮ᱾ ᱱᱚᱣᱟ ᱵᱟᱦᱟ ᱞᱮᱠᱟ ᱜᱮ ᱰᱟᱹᱨ ᱫᱚ ᱢᱮᱱᱟᱜᱼᱟ, ᱞᱮᱠᱤᱱ ᱵᱟᱦᱟ ᱮᱴᱟᱜ ᱞᱮᱠᱟ ᱵᱟᱦᱟᱜ ᱠᱟᱱᱟ᱾ ᱱᱚᱣᱟ ᱤᱭᱟᱹ ᱨᱮ ᱵᱟᱦᱟᱜ ᱠᱟᱱᱟ ᱱᱚᱝᱠᱟ᱾ ᱟᱨ ᱱᱚᱜᱼᱚᱭ, ᱱᱚᱜᱼᱚᱭ, ᱟᱨ ᱱᱚᱜᱼᱚᱭ᱾ ᱦᱳᱭ, ᱱᱚᱜᱼᱚᱭ ᱡᱚᱛᱚ ᱢᱮᱱᱟᱜᱼᱟ᱾ ᱟᱨ ᱚᱱᱟ ᱯᱩᱸᱰᱟᱜ ᱦᱚᱸ ᱢᱮᱱᱟᱜᱼᱟ, ᱱᱚᱣᱟ ᱡᱟᱦᱟᱸ ᱜᱩᱞᱟᱵᱤ ᱠᱟᱞᱟᱨ ᱢᱮᱱᱟᱜᱼᱟ ᱥᱮ, ᱱᱚᱣᱟ ᱯᱩᱸᱰᱟᱜ ᱦᱚᱸ ᱢᱮᱱᱟᱜᱼᱟ ᱱᱚᱝᱠᱟ ᱜᱮ᱾ ᱱᱚᱜᱼᱚᱭ᱾ ᱯᱩᱸᱰ ᱜᱮ ᱵᱟᱦᱟᱜ ᱠᱟᱱᱟ, ᱢᱤᱫᱴᱤᱡ ᱜᱩᱞᱟᱵᱤ ᱵᱟᱦᱟᱜ ᱠᱟᱱᱟ᱾ ᱦᱳᱭ, ᱚᱱᱟ ᱜᱩᱞᱟᱵᱤ ᱜᱮ ᱥᱮ᱾ ᱛᱚ ᱱᱚᱣᱟ ᱵᱟᱨᱭᱟ ᱵᱟᱦᱟᱜ ᱠᱟᱱᱟ ᱟᱹᱰᱤ ᱪᱮᱦᱨᱟ᱾ ᱟᱨ ᱪᱤᱠᱟᱹᱛᱮ ᱥᱮ ᱢᱤᱫᱴᱷᱮᱱ ᱨᱚᱦᱚᱭ ᱟᱠᱟᱱ ᱛᱮ ᱚᱱᱠᱟ ᱤᱭᱟᱹᱜ ᱠᱟᱱᱟ ᱥᱮ ᱪᱮᱫ ᱞᱮᱠᱟᱛᱮ? ᱟᱨ ᱚᱱᱟ ᱪᱮᱫ ᱵᱟᱦᱟ ᱠᱚ ᱞᱟᱹᱭᱟ, ᱧᱩᱛᱩᱢ ᱵᱟᱹᱧ ᱩᱭᱦᱟᱹᱨᱮᱜᱼᱟ᱾ ᱱᱚᱣᱟ ᱦᱮᱸ ᱥᱮ ᱠᱩᱥᱱᱩ ᱵᱟᱦᱟ ᱫᱚ ᱵᱟᱝ, ᱪᱮᱫ ᱞᱮᱠᱟ ᱠᱚ ᱢᱮᱱᱟ? ᱱᱚᱰᱮ ᱢᱮᱱᱟᱜᱼᱟ, ᱦᱟᱯᱮ ᱱᱚᱜᱼᱚᱭ ᱛᱟᱹᱨᱤᱡ᱾ ᱱᱚᱜᱼᱚᱭ ᱪᱮᱛᱟᱱ ᱨᱮ ᱢᱮᱱᱟᱜᱼᱟ, ᱱᱚᱜᱼᱚ ᱱᱚᱛᱮ ᱨᱮ᱾ ᱟᱨ ᱱᱚᱜᱼᱚᱭ, ᱱᱚᱜᱼᱚᱭ ᱜᱩᱞᱟᱵᱟ᱾ ᱦᱳᱭ, ᱱᱚᱜᱼᱚ ᱱᱟ ᱵᱟᱦᱟ᱾ ᱱᱚᱜᱼᱚᱭ ᱪᱮᱛᱟᱱ ᱨᱮ ᱨᱚᱦᱚᱭ ᱟᱠᱟᱱᱟ, ᱱᱚᱛᱮ ᱨᱮ ᱨᱚᱦᱚᱭ ᱟᱠᱟᱱᱟ ᱚᱱᱟ᱾ ᱱᱚᱣᱟ ᱰᱟᱹᱨ ᱞᱮᱠᱟ ᱜᱮ ᱟᱨ ᱱᱚᱝᱠᱟ ᱵᱟᱦᱟᱜ ᱠᱟᱱᱟ ᱵᱟᱦᱟ ᱫᱚ, ᱵᱟᱦᱟ ᱱᱚᱝᱠᱟ ᱵᱟᱦᱟᱜ ᱠᱟᱱᱟ᱾ ᱱᱚᱣᱟ ᱫᱚ ᱰᱟᱹᱨ ᱫᱚ ᱱᱚᱝᱠᱟ ᱢᱮᱱᱟᱜᱼᱟ᱾ ᱟᱨ ᱱᱚᱣᱟ 1ᱴᱟ ᱥᱟᱰᱮᱱ ᱠᱷᱟᱱ ᱱᱚᱣᱟ ᱵᱟᱦᱟ ᱫᱚ ᱜᱚᱥᱚ ᱤᱫᱤᱜ ᱠᱟᱱᱟ᱾ ᱱᱚᱜᱼᱚᱭ ᱛᱟᱨᱮ ᱱᱟᱜ᱾ ᱟᱹᱰᱤ ᱪᱮᱦᱨᱟ, ᱤᱧ ᱢᱟ ᱯᱩᱨᱟᱹ ᱠᱩᱥᱤᱧ ᱵᱟᱦᱟ᱾ ᱮᱠᱫᱚᱢ ᱯᱷᱩᱞ ᱛᱚᱲ ᱨᱮ᱾ ᱟᱹᱰᱤ ᱪᱮᱦᱨᱟ᱾ ᱛᱷᱚᱲᱟ ᱦᱟᱺᱰᱤ ᱞᱟᱜᱟᱣ᱾ ᱟᱨ ᱚᱲᱟᱜ ᱠᱚᱨᱮ ᱛᱟᱦᱮᱱ ᱠᱷᱟᱱ ᱢᱟᱱᱮ ᱱᱤᱝᱠᱟᱹ ᱵᱚᱞᱮ ᱵᱷᱤᱰᱤᱭᱳ ᱠᱚ ᱧᱟᱢᱚᱜᱼᱟ ᱪᱮᱫ ᱞᱮᱠᱟ, ᱦᱮᱸ ᱥᱮ? ᱡᱟᱦᱟᱸ ᱥᱮᱫ ᱪᱟᱞᱟᱜ ᱧᱚᱜ ᱠᱟᱹᱴᱤᱡ ᱵᱷᱮᱜᱟᱨ ᱛᱟᱨ, ᱚᱱᱟ ᱠᱷᱟᱱ ᱫᱚ ᱰᱮᱞᱤ ᱵᱞᱚᱜ ᱦᱚᱸ ᱵᱟᱹᱧ ᱠᱚᱨᱟᱣ ᱥᱮ, ᱢᱳᱵᱟᱭᱤᱞ ᱢᱟ ᱴᱷᱤᱠ ᱵᱟᱝᱟ, ᱚᱱᱟ ᱨᱮ ᱱᱟᱜ᱾ ᱪᱚᱞᱚ, ᱱᱤᱛᱚᱜ ᱫᱚ ᱟᱨ ᱟᱭᱳ ᱱᱤᱛᱚᱜ ᱦᱚᱸ ᱟᱹᱣᱨᱤ ᱠᱚᱢᱯᱞᱤᱴ ᱟᱭ᱾ ᱱᱚᱜᱼᱚ ᱱᱚᱝᱠᱟᱭ ᱱᱤᱛᱚᱜ ᱥᱟᱯᱷᱟ ᱠᱮᱜᱼᱟᱭ᱾ ᱪᱮᱛᱟᱱ ᱠᱷᱚᱱ ᱧᱮᱞᱚᱜ ᱠᱟᱱᱟ, ᱥᱳᱭ ᱚᱡᱽᱨᱟ ᱜᱮᱛᱟᱭ ᱧᱮᱞᱚᱜ ᱠᱟᱱᱟ, ᱥᱟᱯᱷᱟ ᱠᱮᱫ ᱨᱮᱦᱚᱸᱭ᱾ ᱥᱟᱯᱷᱟ ᱠᱚᱨᱮ ᱢᱚᱡᱟ ᱜᱮᱛᱟᱢ ᱧᱮᱞᱚᱜ ᱠᱟᱱᱟ᱾ ᱟᱫᱚ ᱥᱤᱞᱯᱤᱧᱚᱜᱼᱟ ᱱᱤᱛᱚᱜ ᱫᱚ᱾ ᱥᱤᱞᱯᱤᱧ ᱚᱱᱟ ᱫᱚ ᱠᱟᱹᱴᱤᱡ ᱤᱭᱟᱹ ᱫᱷᱟᱨᱟ ᱧᱚᱜ ᱠᱟᱱᱟ᱾ ᱚᱡᱽᱨᱟ ᱠᱚ ᱦᱟᱱᱛᱮ ᱠᱟᱜ ᱢᱮ, ᱟᱨ ᱪᱮᱫ ᱦᱚᱸ ᱵᱟᱝ᱾ ᱟᱨ ᱱᱚᱰᱮ ᱢᱮᱱᱟᱜᱼᱟ ᱡᱚᱵᱟ ᱫᱟᱨᱮ, ᱜᱳᱞᱟᱯ ᱫᱟᱨᱮ, ᱞᱮᱠᱤᱱ ᱵᱟᱦᱟ ᱠᱚᱫᱚ ᱫᱤᱱ ᱠᱚ ᱜᱚᱫᱟ ᱛᱟᱞᱮ᱾ ᱱᱤᱛᱚᱜ ᱡᱟᱹᱯᱤᱫ ᱠᱟᱛᱮ ᱵᱮᱨᱮᱫ ᱮᱱᱟ, ᱯᱩᱨᱟᱹ ᱡᱟᱨᱯᱟᱴᱟᱡᱚᱜ ᱠᱟᱱᱟᱭ ᱣᱟ᱾ ᱟᱹᱰᱤ ᱞᱟᱜᱮ ᱵᱮᱨᱮᱫ ᱜᱚᱫ ᱮᱱᱟ ᱵᱷᱟᱹᱭ᱾ ᱯᱞᱟᱥᱴᱤᱠ ᱨᱮ ᱜᱤᱛᱤᱡ ᱛᱟᱹᱞᱤᱧ ᱫᱚ᱾ ᱥᱚᱧᱡᱚᱱᱟ ᱪᱟᱞᱟᱜ ᱞᱟᱹᱜᱤᱫ ᱠᱤᱱ ᱨᱮᱰᱤ ᱟᱠᱟᱱᱟ᱾ ᱦᱟᱱᱮ ᱪᱷᱳᱴᱟ ᱥᱟ ᱵᱮᱜᱽ ᱛᱟᱭ᱾ ᱟᱨ ᱩᱱᱤ ᱠᱚᱪᱟ ᱨᱮ ᱪᱤᱠᱟᱹ ᱫᱚᱦᱚ ᱟᱠᱟᱫ, ᱚᱰᱚᱠ ᱠᱟᱛᱮ ᱠᱤᱱ ᱡᱚᱢ ᱠᱮᱫᱟ᱾ ᱛᱤᱥ ᱨᱮᱱᱟᱜ ᱪᱟᱱᱟᱪᱩᱨ᱾ ये खा रहा मैं नहीं, ये दे, ये दे, देखो। ᱟᱨ ᱟᱢ ᱫᱚ ᱵᱟᱢ ᱡᱚᱢᱟ ᱥᱮ? ᱢᱩᱲᱤ ᱨᱮ ᱢᱮᱥᱟ ᱜᱚᱫ ᱠᱟᱜ ᱟᱨ ᱢᱮᱱᱟ ᱵᱟᱹᱧ ᱡᱚᱢᱟ᱾ हम नानी को बता दो। ᱡᱚᱢ ᱪᱟᱵᱟ ᱠᱮᱫ ᱜᱮᱭᱟ ᱠᱤᱱ ᱡᱚᱛᱚ᱾ ᱦᱮᱸ, ᱟᱨ ᱡᱚᱢ ᱪᱟᱵᱟ ᱠᱮᱫᱼᱟ ᱵᱚᱱ᱾ ᱛᱤᱥ ᱪᱚ ᱱᱟᱹᱱᱤ ᱫᱚᱦᱚ ᱠᱟᱜᱼᱟᱭ᱾ बोलो। कॉमेडी है तो है। वाह रे भाई। ᱟᱨ ᱱᱚᱰᱮ ᱱᱤᱛᱚᱜ ᱫᱟᱠᱟᱧ ᱪᱚᱸᱫᱟ ᱟᱠᱟᱫᱼᱟ ᱥᱮ, ᱧᱮᱞ ᱟᱠᱟᱫ ᱠᱚᱣᱟᱹᱧ ᱵᱟᱨᱦᱮ ᱪᱟᱞᱟᱜ ᱞᱟᱹᱜᱤᱫ᱾ ᱵᱟᱵᱟ ᱨᱮ ᱮᱠᱫᱚᱢ᱾ ᱱᱚᱰᱮ ᱫᱚ ᱧᱩᱛ ᱨᱮ᱾ ᱟᱨ ᱱᱚᱜᱼᱚᱭ ᱱᱤᱛᱚᱜ 6ᱴᱟ ᱥᱟᱰᱮ ᱠᱟᱱ, ᱫᱟᱠᱟ ᱪᱚᱸᱫᱟ ᱠᱟᱛᱮ ᱱᱚᱛᱮ ᱦᱮᱡ ᱮᱱᱟᱹᱧ ᱥᱮ᱾ ᱟᱨ ᱪᱮᱫ ᱞᱮᱠᱤᱱ ᱧᱤᱫᱟᱹ ᱫᱷᱟᱨᱟ ᱵᱩᱡᱷᱟᱹᱜ ᱠᱟᱱᱟ᱾ ᱟᱨ ᱱᱤᱛᱚᱜ ᱦᱚᱸ ᱫᱟᱜ ᱧᱩᱨ ᱞᱮ ᱦᱟᱞᱠᱟ ᱦᱟᱞᱠᱟ ᱛᱮ᱾ ᱟᱨ ᱱᱩᱠᱩ ᱜᱤᱫᱽᱨᱟᱹ ᱦᱚᱯᱚᱱ ᱠᱤᱱ, ᱱᱩᱠᱤᱱ ᱦᱮᱡ ᱮᱱᱟ ᱠᱤᱱ ᱵᱟᱨᱭᱟ ᱠᱟᱹᱞᱩ ᱠᱟᱹᱞᱤ ᱠᱤᱱ᱾ ᱟᱨ ᱴᱷᱤᱠ ᱜᱮᱭᱟ, ᱱᱤᱛᱚᱜ ᱫᱟᱠᱟ ᱪᱚᱸᱫᱟ ᱠᱟᱜ ᱟᱹᱧ ᱟᱨ ᱵᱟᱹᱧ ᱱᱟᱹᱠᱤᱡ ᱟᱠᱟᱱ, ᱱᱟᱹᱠᱤᱡᱚᱜ ᱟᱹᱧ ᱱᱤᱛᱚᱜ ᱫᱟᱠᱟ ᱪᱚᱸᱫᱟ ᱯᱚᱨᱮ ᱜᱮ ᱱᱟᱹᱠᱤᱡᱚᱜ ᱟᱹᱧ ᱥᱮ᱾ ᱛᱟᱲᱟ ᱠᱟᱜ ᱟᱹᱧ ᱜᱟᱰᱨ ᱠᱚ ᱟᱨ ᱱᱤᱛᱚᱜ ᱱᱟᱹᱠᱤᱡᱚᱜ ᱟᱹᱧ ᱟᱨ ᱩᱥᱠᱮ ᱵᱟᱫ ᱥᱚᱵᱽᱡᱤ ᱨᱮᱭᱟᱜ ᱫᱟᱹᱞ ᱟᱨ ᱪᱚᱠᱷᱟ ᱛᱟᱱᱟᱜ ᱟᱨ ᱛᱮᱦᱮᱧ ᱫᱚ ᱪᱚᱠᱷᱟ ᱫᱚ ᱵᱮᱸᱜᱟᱲ ᱩᱛᱩᱭᱟ ᱥᱮ᱾ ᱟᱨ ᱡᱚᱛᱚ ᱦᱚᱲ ᱢᱤᱫᱴᱤᱡ ᱩᱛᱩ ᱵᱟᱞᱮ ᱡᱚᱢᱟ, ᱟᱞᱟᱜᱽ ᱟᱞᱟᱜᱽ ᱥᱚᱵᱽᱡᱤ ᱵᱮᱱᱟᱣ ᱦᱩᱭᱩᱜᱼᱟ ᱚᱱᱟ ᱞᱟᱹᱜᱤᱫ ᱥᱮ᱾ ᱢᱤᱫᱴᱤᱡ ᱪᱚᱠᱷᱟ ᱡᱚᱢ ᱠᱷᱟᱱ ᱫᱚ, ᱪᱚᱠᱷᱟ ᱫᱚ ᱡᱚᱛᱚ ᱦᱚᱲ ᱡᱚᱢ ᱜᱮᱭᱟ, ᱞᱮᱠᱤᱱ ᱵᱮᱸᱜᱟᱲ ᱠᱚ ᱵᱟᱞᱮ ᱡᱚᱢᱟ, ᱛᱚ ᱚᱱᱟ ᱞᱟᱹᱜᱤᱫ ᱦᱮᱸ ᱥᱮ ᱪᱚᱠᱷᱟ ᱵᱮᱱᱟᱣ ᱠᱷᱟᱱ ᱫᱚ ᱡᱚᱛᱚ ᱦᱚᱲ ᱡᱚᱢ ᱦᱩᱭᱩᱜᱼᱟ᱾ ᱟᱨ ᱵᱟᱠᱷᱟᱱ ᱫᱚ ᱵᱮᱸᱜᱟᱲ ᱠᱷᱟᱱ ᱫᱚ ᱵᱟᱵᱟ ᱛᱟᱞᱮ ᱵᱟᱭ ᱡᱚᱢᱟ, ᱵᱮᱸᱜᱟᱲ ᱵᱟᱭ ᱡᱚᱢᱟ, ᱠᱟᱨᱮᱞᱟ ᱵᱟᱭ ᱡᱚᱢᱟ, ᱛᱚ ᱯᱩᱨᱟᱹ᱾ ᱟᱨ ᱩᱱᱠᱩ ᱥᱤᱠᱲᱤᱡ ᱡᱚᱢ ᱩᱱᱠᱩ ᱪᱮᱬᱮ ᱩᱰᱟᱹᱜ ᱠᱟᱱᱟ ᱠᱚ, ᱚᱠᱟᱭᱮᱱᱟ ᱠᱚ? ᱤᱧ ᱫᱚ ᱟᱵ ᱟᱠᱟᱱᱟ ᱚᱸᱰᱮ ᱪᱮᱛᱟᱱ ᱨᱮ, ᱚᱸᱰᱮ ᱟᱵ ᱟᱠᱟᱱᱟ ᱚᱱᱟ᱾ ᱟᱨ ᱱᱤᱛ ᱨᱮ ᱩᱱᱤ ᱧᱮᱞᱚᱜ ᱠᱟᱱᱟ ᱥᱮ ᱵᱟᱝ ᱱᱤᱛ ᱨᱮ? ᱚᱱᱟ ᱫᱟᱫᱟ ᱛᱟᱠᱚ ᱚᱲᱟᱜ ᱨᱮ ᱩᱱᱤ, ᱩᱱᱤ, ᱩᱱᱤ ᱩᱰᱟᱹᱜ ᱠᱟᱱᱟ, ᱩᱱᱤ, ᱩᱱᱤ᱾ ᱥᱤᱠᱲᱤᱡ ᱡᱚᱢ ᱩᱰᱟᱹᱜ ᱠᱟᱱᱟ᱾ ᱴᱷᱤᱠ ᱜᱟᱛᱮ ᱠᱚ, ᱛᱮᱦᱮᱧ ᱵᱷᱤᱰᱤᱭᱳ ᱠᱚ ᱪᱮᱫ ᱞᱮᱠᱟ ᱛᱟᱦᱮᱸ ᱠᱟᱱᱟ ᱦᱮᱸ ᱥᱮ? ᱯᱟᱞᱮᱱ ᱵᱮᱥ ᱫᱷᱟᱨᱟ ᱞᱮᱠᱟ ᱛᱮᱦᱮᱧ ᱵᱷᱤᱰᱤᱭᱳ ᱠᱚ ᱱᱤᱝᱠᱟᱹ ᱜᱮ ᱛᱟᱦᱮᱸ ᱠᱟᱱᱟ᱾ ᱡᱩᱫᱤ ᱠᱩᱥᱤᱭᱟᱜ ᱠᱷᱟᱱ